ᱜᱚᱢᱠᱮ ᱠᱚ, ᱟᱹᱰᱤ ᱞᱟᱹᱴᱩ ᱠᱨᱤᱭᱮᱴᱟᱨ ᱫᱚᱧ ᱵᱟᱝ ᱠᱟᱱᱟ, ᱟᱹᱰᱤ ᱞᱟᱹᱴᱩ ᱜᱮᱭᱟᱱ ᱮᱢᱚᱜ ᱤᱭᱟᱹ ᱦᱚᱸᱧ ᱵᱟᱝ ᱠᱟᱱᱟ, ᱢᱮᱱᱠᱷᱟᱱ ᱵᱟᱨᱭᱟ ᱜᱟᱛᱮ ᱠᱚᱲᱟ ᱟᱨ ᱵᱚᱭᱦᱟ ᱠᱤᱱ ᱧᱟᱯᱟᱢ ᱠᱟᱱᱟ, ᱵᱩᱡᱷᱟᱹᱣ ᱠᱮᱫᱟ ᱯᱮ? ᱵᱚᱭᱦᱟ, ᱱᱤᱭᱟᱹ ᱫᱚ ᱚᱠᱟᱨᱮᱱ ᱠᱟᱱᱟ ᱵᱮᱱ ᱟᱵᱮᱱ ᱫᱚ? ᱟᱹᱞᱤᱧ ᱠᱟᱱᱟᱞᱤᱧ ᱦᱟᱱᱟ ᱪᱚᱯᱨᱟ ᱢᱚᱞᱟᱱᱤ᱾ ᱦᱮᱸ᱾ ᱟᱫᱚ ᱱᱩᱭ ᱟᱹᱞᱤᱧ ᱨᱮᱱ ᱯᱷᱨᱮᱱᱰ ᱢᱟᱱᱮ᱾ ᱟᱪᱪᱷᱟ᱾ ᱦᱮᱞᱤᱠᱚᱯᱴᱟᱨ᱾ ᱵᱷᱤᱰᱤᱭᱳ ᱠᱚᱠᱤᱱ ᱧᱮᱞ ᱵᱟᱲᱟᱭ ᱛᱤᱧᱟ᱾ ᱵᱷᱤᱰᱤᱭᱳ ᱞᱤᱧ ᱧᱮᱞᱮᱫ ᱛᱟᱭᱟ, ᱞᱟᱭᱤᱠ ᱱᱩᱭᱴᱟᱜ ᱵᱚᱭᱦᱟ, ᱟᱢ ᱫᱚ ᱵᱚᱭᱦᱟ ᱚᱠᱟᱨᱮᱱ? ᱤᱧᱟᱹᱜ ᱧᱩᱛᱩᱢ ᱫᱚ ᱦᱩᱭᱩᱜ ᱠᱟᱱᱟ ᱵᱤᱡᱚᱭ ᱦᱟᱸᱥᱫᱟ᱾ ᱤᱧ ᱫᱚ ᱠᱟᱹᱱᱟᱹᱧ ᱮᱱᱛᱮᱫ ᱫᱟᱬᱟᱱ ᱜᱷᱩᱴᱩ ᱠᱚ ᱢᱮᱛᱟᱜ ᱠᱟᱱᱟ, ᱚᱱᱛᱮ ᱪᱚᱯᱨᱟ ᱱᱟᱠᱷᱟ ᱜᱮ, ᱪᱚᱯᱨᱟ ᱵᱞᱚᱠ ᱨᱮ᱾ ᱟᱪᱪᱷᱟ, ᱟᱪᱪᱷᱟ᱾ ᱚᱸᱰᱮᱱᱤᱡ ᱠᱟᱱ ᱜᱤᱭᱟᱹᱧ᱾ ᱟᱪᱪᱷᱟ, ᱱᱚᱜᱼᱚᱭ ᱵᱚᱱ ᱦᱮᱡ ᱟᱠᱟᱱ ᱱᱚᱸᱰᱮ ᱫᱚ ᱪᱮᱫ ᱠᱚ ᱢᱮᱛᱟᱜᱼᱟ? ᱱᱚᱸᱰᱮ ᱠᱚ ᱢᱮᱛᱟᱜᱼᱟ ᱫᱩᱞᱩᱣᱟᱹ᱾ ᱚ, ᱱᱚᱜᱼᱚᱭ ᱫᱩᱞᱩᱣᱟᱹ, ᱱᱚᱣᱟ ᱫᱩᱞᱩᱣᱟᱹ ᱨᱮᱞᱮ ᱦᱮᱡ ᱟᱠᱟᱱᱟ᱾ ᱩᱱᱠᱩ ᱛᱟᱭᱱᱚᱢ ᱨᱮᱯᱮ ᱧᱮᱞᱮᱫ ᱠᱚᱜᱮᱭᱟ, ᱱᱚᱸᱰᱮ ᱫᱩᱞᱩᱣᱟᱹ ᱨᱮ ᱦᱟᱱᱛᱮ ᱨᱮ ᱛᱤᱱᱟᱹᱜ ᱞᱟᱹᱴᱩ ᱜᱟᱱ ᱵᱟᱡᱟᱨ ᱢᱮᱱᱟᱜᱼᱟ, ᱯᱟᱹᱣᱨᱟᱹ ᱫᱚᱠᱟᱱ ᱚᱱᱟ ᱠᱷᱚᱡ ᱞᱟᱹᱴᱩ ᱢᱮᱱᱟᱜᱼᱟ᱾ ᱟᱫᱚ ᱩᱱᱠᱩ ᱥᱩᱫᱷᱨᱟᱹᱣ ᱠᱚᱫᱚ ᱤᱧᱟᱹᱜ ᱠᱟᱹᱢᱤ ᱦᱚᱸ ᱵᱟᱝ ᱠᱟᱱᱟ ᱚᱱᱟ, ᱟᱨ ᱩᱱᱠᱩ ᱥᱩᱫᱷᱨᱟᱹᱣ ᱫᱟᱲᱮ ᱦᱚᱸ ᱤᱧᱟᱹᱜ ᱠᱷᱚᱢᱚᱛᱟ ᱦᱚᱸ ᱵᱟᱝ ᱠᱟᱱᱟ᱾ ᱠᱤᱱᱛᱩ ᱱᱚᱸᱰᱮ ᱱᱩᱠᱤᱱ ᱵᱟᱨᱭᱟ ᱵᱚᱭᱦᱟ ᱠᱤᱱ ᱧᱟᱢ ᱱᱟ, ᱧᱟᱯᱟᱢ ᱱᱟᱠᱤᱱ, ᱤᱧ ᱠᱤᱱ ᱦᱚᱦᱚ ᱟᱹᱫᱤᱧᱟ, ᱟᱹᱰᱤ ᱠᱩᱥᱤᱧ ᱟᱹᱭᱠᱟᱹᱣ ᱠᱮᱫᱟ᱾ ᱦᱮᱸ᱾ ᱛᱚ ᱱᱩᱠᱤᱱ ᱠᱤᱱ ᱢᱮᱱᱫᱟ ᱡᱮ ᱤᱥᱞᱟᱢᱯᱩᱨ ᱥᱚᱨᱦᱟᱭ ᱡᱟᱦᱟᱸ ᱢᱮᱞᱟ ᱦᱩᱭ ᱞᱮᱱᱟ 2026 ᱨᱮᱭᱟᱜ ᱵᱷᱤᱰᱤᱭᱳᱧ ᱟᱲᱟᱜ ᱞᱮᱫᱟ, ᱚᱱᱟ ᱨᱮᱠᱤᱱ ᱧᱮᱞ ᱞᱤᱫᱤᱧᱟ᱾ ᱟᱨ ᱟᱹᱰᱤ ᱡᱷᱟᱠᱟᱥ ᱮ ᱧᱮᱞᱚᱜ ᱠᱟᱱᱟ, ᱟᱹᱰᱤ ᱦᱤᱨᱳ ᱪᱚᱥᱢᱟ᱾ ᱦᱮᱸ, ᱟᱫᱚ ᱵᱚᱭᱦᱟ ᱠᱚ ᱡᱟᱦᱟᱱᱟᱜ ᱤᱧ ᱫᱚ ᱵᱟᱹᱧ ᱢᱮᱛᱟ ᱯᱮᱭᱟ᱾ ᱦᱮᱸ᱾ ᱱᱩᱭ ᱵᱚᱭᱦᱟ ᱥᱟᱯᱳᱨᱴ ᱮᱢᱟᱭ ᱯᱮ ᱟᱨ ᱞᱟᱭᱤᱠ ᱮᱢᱟᱭ ᱯᱮ ᱟᱨ ᱡᱚᱛᱚ ᱵᱚᱭᱦᱟ ᱜᱤᱧ ᱢᱮᱛᱟ ᱠᱚᱣᱟ᱾ ᱟᱪᱪᱷᱟ᱾ ᱡᱮ ᱱᱩᱭ ᱵᱚᱭᱦᱟ ᱵᱚᱱ ᱥᱟᱯᱳᱨᱴ ᱮᱭᱟ᱾ ᱟᱪᱪᱷᱟ, ᱟᱪᱪᱷᱟ᱾ ᱟᱨ ᱵᱷᱤᱰᱤᱭᱳ ᱵᱚᱱ ᱧᱮᱞ ᱛᱟᱭᱟ ᱟᱨ ᱵᱷᱤᱰᱤᱭᱳ ᱵᱚᱱ ᱥᱮᱭᱟᱨ ᱛᱟᱭᱟ᱾ ᱛᱚ ᱤᱧᱟᱹᱜ ᱵᱷᱤᱰᱤᱭᱳ ᱢᱚᱡᱽ ᱵᱟᱲᱟ ᱜᱮ? ᱦᱮᱸ, ᱢᱚᱡᱽ ᱜᱮᱭᱟ ᱱᱩᱭᱟᱜ ᱵᱷᱤᱰᱤᱭᱳ ᱫᱟᱫᱟᱣᱟᱜ᱾ ᱟᱪᱪᱷᱟ᱾ ᱟᱹᱰᱤ ᱱᱟᱯᱟᱭ, ᱟᱹᱰᱤ ᱱᱟᱯᱟᱭ᱾ ᱟᱨ ᱳᱭ ᱵᱚᱭᱦᱟᱧ ᱢᱮᱛᱟᱭ ᱠᱟᱱᱟ, ᱱᱩᱭ ᱫᱟᱫᱟ ᱞᱤᱭᱟᱹᱛᱮ ᱢᱤᱫᱴᱮᱡ ᱠᱟᱛᱷᱟᱭ ᱨᱚᱲᱟ᱾ ᱟᱪᱪᱷᱟ, ᱢᱟ ᱪᱮᱫ ᱮᱢ ᱨᱚᱲᱟ ᱵᱚᱭᱦᱟ, ᱢᱟᱥᱮ ᱞᱟᱹᱭ ᱢᱮ᱾ ᱢᱟ ᱢᱤᱫᱴᱮᱡ ᱠᱟᱛᱷᱟ ᱨᱚᱲ ᱛᱟᱵᱚᱱ ᱢᱮ, ᱪᱮᱫ ᱮᱢ ᱞᱟᱹᱭᱟ? ᱪᱮᱫ ᱵᱟᱹᱧ ᱞᱟᱹᱭ, ᱤᱧ ᱵᱟᱹᱧ ᱞᱟᱹᱭ ᱫᱟᱲᱮᱭᱟᱜᱼᱟ᱾ ᱟᱫᱚ ᱡᱟᱭᱦᱳᱠ, ᱛᱚ ᱤᱧ ᱠᱤᱱ ᱦᱚᱦᱚ ᱟᱹᱫᱤᱧᱟ ᱠᱤᱱ, ᱧᱟᱯᱟᱢ ᱱᱟᱞᱮ ᱟᱹᱰᱤ ᱢᱚᱡᱽ᱾ ᱟᱨ ᱱᱩᱠᱤᱱ ᱱᱚᱣᱟ ᱪᱚᱯᱨᱟ ᱨᱮᱱ ᱠᱟᱱ ᱜᱮᱭᱟ ᱠᱤᱱ᱾ ᱟᱨ ᱱᱚᱣᱟ ᱢᱮᱞᱟ ᱠᱷᱚᱱ ᱛᱤᱱᱟᱹᱜ ᱥᱟᱺᱜᱤᱧ ᱨᱮ ᱟᱵᱮᱱᱟᱜ ᱚᱲᱟᱜ ᱫᱚ? ᱟᱹᱞᱤᱧ ᱫᱚ 3 ᱠᱤᱞᱳᱢᱤᱴᱟᱨ ᱦᱩᱭᱩᱜᱼᱟ᱾ ᱟᱨ ᱡᱟᱥᱴ ᱱᱚᱜᱼᱚᱭ ᱱᱚᱣᱟ ᱢᱮᱞᱟ ᱯᱮ ᱧᱮᱞ ᱮᱫᱟ, ᱱᱚᱜᱼᱚ ᱱᱚᱛᱮ ᱨᱮᱜᱮ ᱢᱮᱞᱟ, ᱦᱟᱱᱮ ᱧᱮᱞᱚᱜ ᱠᱟᱱᱟ ᱢᱮᱞᱟ ᱤᱧᱟᱹᱜ ᱛᱟᱭᱱᱚᱢ ᱨᱮ᱾ ᱛᱚ ᱚᱱᱟ ᱢᱮᱞᱟ ᱠᱷᱚᱱ ᱱᱚᱸᱰᱮ ᱠᱷᱚᱱ ᱟᱨᱠᱤ 2-3 ᱠᱤᱞᱳᱢᱤᱴᱟᱨ ᱥᱟᱺᱜᱤᱧ ᱨᱮᱜᱮ ᱚᱲᱟᱜ ᱦᱮᱱᱟᱜ ᱛᱟᱹᱠᱤᱱᱟ, ᱡᱟᱦᱟᱸ ᱠᱤᱱ ᱞᱟᱹᱭ ᱠᱮᱫ᱾ ᱴᱷᱤᱠ ᱜᱮᱭᱟ, ᱟᱫᱚ ᱢᱟ ᱱᱚᱝᱠᱟ ᱜᱮ ᱧᱮᱞ ᱛᱟᱵᱚ ᱯᱮ ᱟᱨ ᱥᱮᱭᱟᱨ ᱛᱟᱵᱚ ᱯᱮ ᱟᱨ ᱞᱟᱭᱤᱠ ᱫᱚ ᱡᱟᱹᱨᱩᱲ ᱯᱮ ᱮᱢᱟ ᱛᱟᱵᱚᱱᱟ᱾ ᱦᱮᱸ᱾ ᱡᱟᱦᱟᱸᱴᱟᱜ ᱵᱷᱤᱰᱤᱭᱳ ᱜᱮ ᱤᱧ ᱫᱚ ᱜᱮᱭᱟᱱ ᱵᱟᱞᱟ ᱵᱷᱤᱰᱤᱭᱳ ᱜᱤᱧ ᱮᱢᱟ ᱟᱨ ᱪᱮᱫᱚᱜ ᱨᱮᱭᱟᱜ ᱵᱷᱤᱰᱤᱭᱳ ᱜᱤᱧ ᱮᱢᱟ᱾ ᱤᱧᱟᱹᱜ ᱵᱷᱤᱰᱤᱭᱳ ᱯᱮ ᱧᱮᱞ ᱞᱮᱠᱷᱟᱱ ᱡᱟᱦᱟᱸᱴᱟᱜ ᱵᱟᱝ ᱡᱟᱦᱟᱸᱴᱟᱜ ᱯᱮ ᱪᱮᱫ ᱜᱮᱭᱟ᱾ ᱛᱤᱱ ᱥᱚᱢᱚᱭ ᱫᱚ ᱠᱩᱲᱤ ᱜᱤᱫᱽᱨᱟᱹ ᱪᱮᱫᱚᱜ ᱞᱟᱹᱜᱤᱫ, ᱛᱤᱱ ᱥᱚᱢᱚᱭ ᱫᱚ ᱠᱚᱲᱟ ᱜᱤᱫᱽᱨᱟᱹ ᱪᱮᱫᱚᱜ ᱞᱟᱹᱜᱤᱫ, ᱛᱤᱱ ᱥᱚᱢᱚᱭ ᱫᱚ ᱨᱟᱡᱽᱱᱤᱛᱤ ᱦᱚᱲ ᱪᱮᱫᱚᱜ ᱞᱟᱹᱜᱤᱫ ᱜᱤᱧ ᱵᱷᱤᱰᱤᱭᱳ ᱠᱚᱧ ᱮᱢ ᱵᱟᱲᱟᱭᱟ᱾ ᱮᱠᱥᱯᱟᱨᱴ ᱫᱚᱧ ᱵᱟᱝ ᱠᱟᱱᱟ, ᱢᱮᱱᱠᱷᱟᱱ ᱜᱮᱭᱟᱱ ᱫᱚ ᱟᱹᱰᱤ ᱢᱚᱡᱽ ᱤᱧ ᱵᱟᱲᱟᱭᱟ᱾